ᱠᱩᱠᱞᱤ, ᱡᱟᱦᱮᱨ ᱜᱟᱲ ᱥᱮ ᱡᱟᱦᱮᱨ ᱛᱷᱟᱱ ᱨᱮ ᱪᱮᱫ ᱠᱚ ᱫᱟᱨᱮ ᱛᱟᱦᱮᱱᱟ? ᱛᱮᱞᱟ, ᱮᱲᱮ ᱟᱛᱱᱟᱜ, ᱠᱷᱚᱫᱮ ᱢᱟᱛᱠᱚᱢ, ᱞᱮᱯᱮᱫ ᱛᱮᱨᱮᱞ, ᱯᱮᱴᱮᱨ ᱵᱟᱲᱮ, ᱞᱮᱵᱫᱟ ᱞᱚᱣᱟ, ᱥᱟᱹᱨᱤ ᱥᱟᱨᱡᱚᱢ, ᱥᱮᱠᱨᱮᱡ, ᱠᱟᱨᱠᱟᱴ᱾ ᱠᱩᱠᱞᱤ, ᱵᱟᱦᱟ ᱵᱚᱸᱜᱟ ᱨᱮ ᱱᱟᱭᱠᱮ ᱵᱟᱵᱟ ᱫᱚ ᱛᱤᱱᱟᱹᱜ ᱡᱤᱱᱤᱥ ᱯᱟᱹᱛᱤ ᱥᱟᱯᱟᱵ ᱮ ᱫᱚᱦᱚᱭᱟ? ᱛᱮᱞᱟ, ᱟᱨᱮ ᱜᱚᱴᱟᱝ᱾ ᱠᱟᱹᱯᱤ, ᱡᱚᱱᱚᱜ, ᱵᱟᱨᱭᱟ ᱥᱟᱠᱚᱢ, ᱱᱟᱣᱟ ᱦᱟᱴᱟᱜ, ᱫᱟᱹᱣᱲᱟᱹ, ᱢᱤᱫᱴᱟᱝ ᱟᱜᱼᱥᱟᱨ, ᱢᱤᱫᱴᱟᱝ ᱜᱷᱟᱱᱴᱤ, ᱢᱤᱫᱴᱟᱝ ᱥᱟᱠᱣᱟ, ᱢᱤᱫᱴᱟᱝ ᱥᱤᱠᱲᱤ ᱢᱟᱞᱟ᱾ ᱠᱩᱠᱞᱤ, ᱡᱟᱦᱮᱨ ᱛᱷᱟᱱ ᱨᱮ ᱥᱟᱨᱱᱟ ᱫᱷᱚᱨᱚᱢ ᱦᱚᱲ ᱠᱚᱣᱟᱜ ᱪᱮᱫ ᱞᱮᱠᱟᱱ ᱛᱷᱟᱱ ᱠᱟᱱᱟ? ᱛᱮᱞᱟ, ᱵᱚᱸᱜᱟ ᱵᱩᱨᱩ ᱠᱚ ᱢᱟᱱᱟᱣ ᱜᱩᱱᱟᱹᱣ ᱤᱫᱤ ᱠᱟᱛᱮ ᱦᱚᱲ ᱦᱚᱯᱚᱱ ᱡᱟᱦᱟᱸ ᱨᱮᱠᱚ ᱡᱚᱦᱟᱨ ᱱᱮᱦᱚᱨ ᱡᱚᱝᱼᱟ, ᱥᱟᱶᱛᱮ ᱫᱟᱨᱮ ᱟᱨ ᱫᱷᱤᱨᱤ ᱛᱟᱦᱮᱱᱟ, ᱚᱸᱰᱮ ᱜᱮ ᱡᱟᱦᱮᱨ ᱛᱷᱟᱱ ᱫᱚ᱾ ᱠᱩᱠᱞᱤ, ᱡᱟᱦᱮᱨ ᱥᱟᱹᱲᱤᱢ ᱫᱚ ᱢᱤᱫ ᱱᱟᱠᱷᱟ ᱜᱮ ᱪᱮᱫᱟᱜ ᱠᱚ ᱫᱟᱞᱚᱵᱟ? ᱛᱮᱞᱟ, ᱡᱟᱦᱮᱨ ᱟᱭᱳᱣᱟᱜ ᱦᱩᱠᱩᱢ ᱛᱤᱨᱞᱟᱹ ᱥᱮ ᱠᱩᱲᱤ ᱦᱚᱯᱚᱱ ᱡᱮᱞᱮᱠᱟ ᱵᱚᱦᱚᱜ ᱩᱵ ᱥᱟᱶᱟᱭ ᱜᱚᱪᱷᱟ ᱛᱟᱦᱮᱱᱟ ᱟᱨ ᱥᱤᱢ ᱦᱚᱯᱚᱱ ᱠᱚ ᱠᱷᱚᱲ ᱨᱮᱭᱟᱜ ᱪᱟᱣᱞᱮ ᱵᱤᱨ ᱛᱟᱨᱟᱥ ᱨᱮ ᱟᱹᱛᱤᱧ ᱧᱟᱢ ᱞᱟᱹᱜᱤᱫ ᱛᱮ ᱢᱤᱫ ᱫᱷᱟᱨᱮ ᱠᱚ ᱫᱟᱵᱟ ᱥᱮᱠᱚ ᱫᱟᱞᱚᱵᱟ᱾